ᱡᱚᱦᱟᱨ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧ ᱦᱚᱸ ᱢᱤᱫᱴᱮᱱ ᱱᱟᱣᱟ ᱠᱷᱚᱵᱚᱨ ᱟᱛᱮ ᱟᱯᱮ ᱠᱚᱴᱷᱮᱱᱤᱧ ᱥᱮᱴᱮᱨᱮᱱᱟ᱾ ᱱᱚᱣᱟ ᱫᱚ ᱦᱩᱭᱩᱜ ᱠᱟᱱᱟ AI related. ᱱᱤᱛᱚᱜ ᱥᱟᱱᱛᱟᱲᱤ ᱯᱟᱹᱨᱥᱤ ᱨᱮ AI ᱨᱮᱱᱟᱜ ᱠᱟᱹᱢᱤ ᱦᱚᱨᱟ ᱟᱹᱰᱤ ᱠᱟᱡᱟᱠ ᱛᱮ ᱪᱟᱞᱟᱜ ᱠᱟᱱᱟ᱾ ᱡᱮᱞᱮᱠᱟ ᱥᱟᱱᱛᱟᱲᱤ ᱯᱟᱹᱨᱥᱤ ᱛᱮ ᱮᱴᱟᱜ ᱮᱴᱟᱜ ᱯᱟᱹᱨᱥᱤ ᱠᱷᱚᱱ ᱛᱚᱨᱡᱚᱢᱟ ᱦᱩᱭᱩᱜ ᱠᱟᱱᱟ AI ᱞᱟᱹᱜᱤᱫ, AI training ᱮ ᱞᱟᱹᱜᱤᱫ᱾ ᱚᱱᱠᱟᱜᱮ ᱱᱤᱛᱚᱜ ᱫᱚ ᱠᱟᱹᱢᱤ ᱮᱦᱚᱵ ᱟᱠᱟᱱᱟ ᱥᱯᱤᱪ ᱴᱮᱠᱱᱳᱞᱚᱡᱤ ᱪᱮᱛᱟᱱ ᱨᱮ᱾ ᱢᱮᱱᱢᱮ ᱥᱟᱱᱛᱟᱲᱤ ᱟᱲᱟᱝ ᱛᱮ ᱱᱤᱛᱚᱜ AI training ᱨᱮᱭᱟᱜ ᱠᱟᱹᱢᱤ ᱦᱚᱨᱟ ᱮᱦᱚᱵ ᱟᱠᱟᱱᱟ᱾ ᱟᱨ ᱚᱱᱟ ᱞᱟᱹᱜᱤᱫ ᱛᱮᱜᱮ ᱱᱤᱛᱚᱜ ᱟᱭᱢᱟ ᱜᱟᱱ ᱰᱮᱴᱟ ᱞᱟᱜᱟᱜ ᱠᱟᱱᱟ᱾ ᱢᱮᱱᱢᱮ ᱡᱟᱦᱟᱸᱭ ᱠᱚᱣᱟᱜ ᱟᱭᱳ ᱟᱲᱟᱝ ᱥᱟᱱᱛᱟᱲᱤ ᱠᱟᱱᱟ, ᱩᱱᱠᱩ ᱠᱚ ᱥᱟᱱᱛᱟᱲᱤ ᱛᱮ ᱨᱚᱲ ᱠᱟᱛᱮ ᱚᱱᱟ ᱨᱚᱲ ᱜᱮ AI ᱟᱜ ᱴᱨᱮᱱᱤᱝ ᱨᱮ ᱵᱮᱣᱦᱟᱨᱚᱜᱼᱟ᱾ ᱟᱨ ᱚᱱᱟ ᱵᱟᱵᱚᱫ ᱛᱮᱜᱮ ᱛᱮᱦᱮᱧ ᱚᱲᱮ ᱚᱲᱯᱟᱛ ᱜᱟᱞᱢᱟᱨᱟᱣ ᱦᱩᱭᱩᱜᱼᱟ᱾ AI ᱞᱟᱹᱜᱤᱫ ᱥᱟᱱᱛᱟᱞᱤ ᱚᱰᱤᱭᱳ ᱰᱟᱴᱟ ᱠᱟᱞᱮᱠᱥᱚᱱ ᱨᱮᱱᱟᱜ ᱱᱚᱣᱟ ᱯᱨᱚᱡᱮᱠᱴ ᱨᱮ ᱥᱮᱞᱮᱫᱚᱜ ᱞᱟᱹᱜᱤᱫ ᱛᱮ ᱱᱚᱣᱟ ᱵᱷᱤᱰᱤᱭᱳ ᱨᱮᱭᱟᱜ ᱰᱤᱥᱠᱨᱤᱯᱥᱚᱱ ᱵᱚᱠᱥ ᱨᱮ ᱢᱤᱫᱴᱮᱱ ᱜᱩᱜᱩᱞ ᱞᱤᱝᱠ ᱢᱮᱱᱟᱜᱼᱟ, ᱜᱩᱜᱩᱞ ᱯᱷᱚᱨᱢ ᱨᱮᱭᱟᱜ ᱞᱤᱝᱠ᱾ ᱛᱚ ᱚᱱᱟᱨᱮ ᱠᱞᱤᱠ ᱠᱟᱛᱮ ᱱᱚᱰᱮ ᱢᱤᱫᱴᱮᱱ ᱯᱷᱚᱨᱢ ᱧᱟᱢᱚᱜᱼᱟ, ᱚᱱᱟ ᱯᱷᱚᱨᱢ ᱯᱷᱤᱞᱟᱯ ᱦᱩᱭᱩᱜᱼᱟ᱾ ᱟᱨ ᱚᱱᱟ ᱨᱮᱭᱟᱜ ᱪᱮᱫ ᱪᱮᱫ ᱠᱨᱟᱭᱴᱮᱨᱤᱭᱟ ᱠᱟᱱᱟ, ᱪᱮᱫ ᱠᱚ ᱠᱚᱨᱟᱣ ᱦᱩᱭᱩᱜᱼᱟ, ᱚᱱᱟ ᱦᱟᱸᱜ ᱢᱟᱲᱟᱝ ᱨᱤᱧ ᱞᱟᱹᱭᱫᱟ᱾ ᱛᱚ ᱱᱚᱣᱟ ᱜᱩᱜᱩᱞ ᱯᱷᱚᱨᱢ ᱳᱯᱮᱱ ᱞᱮᱠᱷᱟᱱ ᱜᱮ ᱱᱚᱰᱮ ᱵᱮᱥ ᱠᱤᱪᱷᱩ ᱚᱯᱥᱚᱱ ᱦᱤᱡᱩᱜ ᱠᱟᱱᱟ, ᱡᱮᱞᱮᱠᱟ ᱯᱷᱟᱥᱴ ᱱᱮᱢ, ᱱᱤᱡᱮᱨᱟᱜ ᱧᱩᱛᱩᱢ, ᱛᱟᱨᱯᱚᱨᱮ ᱞᱟᱥᱴ ᱱᱮᱢ, ᱚᱱᱟ ᱯᱚᱨᱮ ᱤᱢᱮᱞ᱾ ᱛᱚ ᱤᱢᱮᱞ ᱮᱢ ᱦᱩᱭᱩᱜᱼᱟ ᱱᱤᱡᱮᱨᱟᱜ, ᱚᱱᱟ ᱥᱟᱶᱛᱮ ᱰᱤᱥᱴᱨᱤᱠᱴ, ᱰᱤᱥᱴᱨᱤᱠᱴ ᱫᱚ ᱱᱤᱡᱮᱨᱟᱜ ᱡᱟᱦᱟᱸ ᱰᱤᱥᱴᱨᱤᱠᱴ ᱠᱟᱱᱟ, ᱟᱨ ᱚᱱᱟ ᱰᱤᱥᱴᱨᱤᱠᱴ ᱟᱨ ᱵᱟᱝᱠᱷᱟᱱ ᱡᱟᱦᱟᱸ ᱚᱱᱠᱟᱱᱟᱜ ᱴᱟᱣᱩᱱ, ᱰᱤᱥᱴᱨᱤᱠᱴ ᱴᱟᱣᱩᱱ, ᱚᱱᱟ ᱮᱢ ᱦᱩᱭᱩᱜᱼᱟ᱾ ᱚᱱᱟ ᱯᱚᱨᱮ ᱦᱤᱡᱩᱜ ᱠᱟᱱᱟ ᱢᱮᱞ ᱟᱨ ᱯᱷᱤᱢᱮᱞ ᱡᱮᱱᱰᱟᱨ, ᱱᱚᱣᱟ ᱡᱮᱱᱰᱟᱨ ᱮᱢ ᱦᱩᱭᱩᱜᱼᱟ᱾ ᱚᱱᱟ ᱯᱚᱨᱮ ᱮᱡᱽ, ᱱᱤᱡᱮᱨᱟᱜ ᱩᱢᱮᱨ ᱮᱢ ᱦᱩᱭᱩᱜᱼᱟ᱾ ᱟᱨ ᱱᱚᱣᱟ ᱯᱨᱚᱡᱮᱠᱴ ᱨᱮ ᱥᱮᱞᱮᱫᱚᱜ ᱞᱟᱹᱜᱤᱫ ᱛᱮ ᱯᱳᱭᱞᱳ ᱨᱮ ᱢᱤᱫᱴᱮᱱ ᱥᱮᱢᱯᱮᱞ ᱚᱰᱤᱭᱳ ᱠᱩᱞ ᱦᱩᱭᱩᱜᱼᱟ, ᱡᱟᱦᱟᱸ ᱫᱚ 1 ᱢᱤᱱᱤᱴ ᱠᱷᱚᱱᱟᱜ 1.5 ᱢᱤᱱᱤᱴ ᱨᱮᱱᱟᱜ ᱦᱩᱭᱩᱜᱼᱟ᱾ ᱟᱨ ᱚᱱᱟ ᱯᱷᱟᱭᱤᱞ ᱨᱮᱭᱟᱜ ᱡᱟᱦᱟᱸ ᱧᱩᱛᱩᱢ, ᱚᱱᱟ ᱫᱚ ᱱᱚᱝᱠᱟ ᱞᱮᱠᱟ ᱥᱮᱵᱷ ᱦᱩᱭᱩᱜᱼᱟ᱾ ᱱᱚᱰᱮ ᱡᱮᱞᱮᱠᱟ ᱡᱟᱦᱟᱸᱭᱟᱜ ᱧᱩᱛᱩᱢ ᱡᱩᱫᱤ ᱦᱩᱭᱩᱜᱼᱟ ᱵᱤᱥᱟᱞ, ᱛᱟᱦᱚᱞᱮ ᱚᱞ ᱦᱩᱭᱩᱜᱼᱟ ᱵᱤᱥᱟᱞ ᱟᱨ ᱟᱱᱰᱟᱨᱥᱠᱳᱨ ᱠᱟᱛᱮ ᱱᱚᱰᱮ ᱚᱞ ᱦᱩᱭᱩᱜᱼᱟ ᱥᱟᱱᱛᱟᱞᱤ᱾ ᱱᱚᱰᱮ ᱫᱚ ᱵᱤᱥᱟᱞ ᱦᱤᱱᱫᱤ, ᱦᱤᱱᱫᱤ ᱨᱮᱱᱟᱜ ᱥᱮᱢᱯᱮᱞ ᱮᱢ ᱢᱮᱱᱟᱜᱼᱟ, ᱛᱚ ᱱᱚᱰᱮ ᱚᱞ ᱦᱩᱭᱩᱜᱼᱟ ᱵᱤᱥᱟᱞ ᱟᱨ ᱥᱟᱱᱛᱟᱞᱤ᱾ ᱛᱚ ᱡᱟᱦᱟᱸᱭᱟᱜ ᱧᱩᱛᱩᱢ ᱡᱩᱫᱤ ᱥᱟᱜᱮᱱ ᱠᱟᱱᱟ, ᱛᱟᱦᱚᱞᱮ ᱥᱟᱜᱮᱱ ᱟᱨ ᱟᱱᱰᱟᱨᱥᱠᱳᱨ ᱠᱟᱛᱮ ᱥᱟᱱᱛᱟᱞᱤ, ᱱᱚᱝᱠᱟ ᱚᱞ ᱠᱟᱛᱮ ᱱᱚᱣᱟ 1 ᱛᱷᱮᱠᱮ 1.5 ᱢᱤᱱᱤᱴ ᱨᱮᱱᱟᱜ ᱢᱤᱫᱴᱮᱱ ᱚᱰᱤᱭᱳ ᱠᱞᱤᱯ ᱞᱟᱦᱟᱨᱮ ᱯᱷᱳᱱ ᱨᱮ ᱨᱮᱠᱚᱨᱰ ᱠᱟᱛᱮ ᱱᱚᱣᱟ ᱥᱮᱵᱷ ᱠᱟᱜ ᱦᱩᱭᱩᱜᱼᱟ᱾ ᱮᱨᱯᱚᱨᱮ ᱱᱚᱣᱟ ᱡᱟᱦᱟᱸ 1.5 ᱢᱤᱱᱤᱴ ᱨᱮᱭᱟᱜ ᱡᱟᱦᱟᱸ ᱚᱰᱤᱭᱳ ᱠᱞᱤᱯ ᱦᱩᱭᱩᱜᱼᱟ, ᱚᱱᱟᱨᱮ ᱪᱮᱫ ᱠᱚ ᱛᱟᱦᱮᱱᱟ ᱥᱮ ᱚᱠᱟ ᱞᱮᱠᱟ ᱨᱮᱠᱚᱨᱰ ᱦᱩᱭᱩᱜᱼᱟ, ᱚᱱᱟ ᱨᱮᱭᱟᱜ ᱦᱚᱸ ᱱᱚᱰᱮ ᱢᱤᱫᱴᱮᱱ ᱜᱟᱭᱤᱰᱞᱟᱭᱤᱱ ᱮᱢ ᱟᱠᱟᱱᱟ᱾ ᱡᱮ ᱱᱚᱣᱟ ᱡᱟᱦᱟᱸ ᱚᱰᱤᱭᱳ ᱠᱞᱤᱯ ᱦᱩᱭᱩᱜᱼᱟ, ᱚᱱᱟ ᱨᱮᱱᱟᱜ ᱡᱟᱦᱟᱸ ᱰᱤᱭᱩᱨᱮᱥᱚᱱ, ᱚᱱᱟ ᱫᱚ ᱦᱩᱭᱩᱜᱼᱟ 60 ᱴᱩ 90 ᱥᱮᱠᱮᱱᱰ, ᱢᱮᱱᱢᱮ 1 ᱛᱷᱮᱠᱮ 1.5 ᱢᱤᱱᱤᱴ ᱨᱮᱱᱟᱜ ᱥᱤᱝᱜᱮᱞ ᱨᱮᱠᱚᱨᱰᱤᱝ, ᱮᱠᱫᱚᱢ ᱠᱚᱱᱴᱤᱱᱤᱭᱩ ᱨᱮᱠᱚᱨᱰᱤᱝ ᱦᱩᱭᱩᱜᱼᱟ᱾ ᱟᱨ ᱱᱚᱣᱟ ᱡᱟᱦᱟᱸ ᱨᱮᱠᱚᱨᱰᱤᱝ ᱦᱩᱭᱩᱜᱼᱟ, ᱱᱚᱣᱟ ᱫᱚ ᱢᱳᱵᱟᱭᱤᱞ ᱯᱷᱳᱱ ᱛᱮ ᱦᱩᱭ ᱫᱟᱲᱮᱭᱟᱜᱼᱟ, ᱟᱨ ᱵᱟᱝᱠᱷᱟᱱ ᱡᱟᱦᱟᱸ ᱱᱚᱝᱠᱟᱱᱟᱜ ᱨᱮᱠᱚᱨᱰᱤᱝ ᱮᱯ ᱛᱮᱦᱚᱸ ᱦᱩᱭ ᱫᱟᱲᱮᱭᱟᱜᱼᱟ᱾ ᱮᱱᱠᱷᱟᱱ ᱱᱚᱨᱢᱟᱞ ᱮᱠᱫᱚᱢ ᱠᱚᱱᱴᱤᱱᱤᱭᱩ ᱨᱮᱠᱚᱨᱰᱤᱝ ᱦᱩᱭᱩᱜᱼᱟ, 1 ᱛᱷᱮᱠᱮ 1.5 ᱢᱤᱱᱤᱴ, ᱡᱮ ᱠᱳᱱᱳ ᱢᱳᱵᱟᱭᱤᱞ ᱯᱷᱳᱱ ᱛᱮ ᱦᱩᱭᱩᱜᱼᱟ᱾ ᱟᱨ ᱱᱚᱣᱟ ᱨᱮᱭᱟᱜ ᱡᱟᱦᱟᱸ ᱮᱱᱵᱷᱟᱭᱨᱚᱱᱢᱮᱱᱴ ᱥᱮ ᱯᱚᱨᱤᱵᱮᱥ, ᱚᱠᱟ ᱞᱮᱠᱟᱱ ᱯᱚᱨᱤᱵᱮᱥ ᱨᱮ ᱱᱚᱣᱟ ᱨᱮᱠᱚᱨᱰᱤᱝ ᱠᱚᱨᱟᱣ ᱦᱩᱭᱩᱜᱼᱟ, ᱚᱱᱟ ᱫᱚ ᱦᱩᱭᱩᱜ ᱠᱟᱱᱟ ᱡᱮ ᱚᱲᱟᱜ ᱵᱷᱤᱛᱨᱤ ᱨᱮ ᱠᱚᱭᱮᱴ ᱤᱱᱰᱳᱨ ᱯᱞᱮᱥ, ᱡᱟᱦᱟᱸ ᱨᱮ ᱠᱳᱱᱳ ᱵᱮᱠᱜᱨᱟᱣᱩᱱᱰ ᱱᱚᱭᱮᱡᱽ ᱵᱟᱝ ᱛᱟᱦᱮᱱᱟ᱾ ᱢᱮᱱᱢᱮ ᱢᱤᱫᱴᱮᱱ ᱥᱩᱱᱥᱟᱱ ᱡᱟᱭᱜᱟ ᱨᱮ, ᱱᱤᱨᱤᱵᱤᱞᱤ ᱡᱟᱭᱜᱟ ᱨᱮ, ᱱᱟᱯᱟᱭ ᱛᱮ ᱡᱟᱦᱟᱸ ᱨᱮ ᱟᱲᱟᱝ ᱟᱸᱡᱚᱢᱚᱜᱼᱟ ᱯᱩᱥᱴᱟᱹᱣ ᱥᱟᱺᱦᱤᱡ, ᱚᱱᱠᱟᱱ ᱡᱟᱭᱜᱟ ᱨᱮ ᱥᱮᱱ ᱠᱟᱛᱮ ᱥᱮ ᱚᱱᱠᱟᱱ ᱡᱟᱭᱜᱟ ᱨᱮ ᱛᱟᱦᱮᱸ ᱠᱟᱛᱮ ᱱᱚᱣᱟ ᱨᱮᱠᱚᱨᱰᱤᱝ ᱠᱚᱨᱟᱣ ᱦᱩᱭᱩᱜᱼᱟ᱾ ᱱᱚᱣᱟ ᱨᱮ ᱡᱮᱢᱚᱱ ᱮᱴᱟᱜ ᱦᱚᱲᱟᱜ ᱟᱲᱟᱝ ᱟᱞᱚ ᱛᱟᱦᱮᱱ ᱢᱟ, ᱢᱤᱫᱴᱮᱱ ᱥᱤᱝᱜᱮᱞ ᱵᱷᱚᱭᱮᱥ ᱜᱮ ᱛᱟᱦᱮᱱᱟ᱾ ᱚᱱᱟ ᱯᱚᱨᱮ ᱱᱚᱣᱟ ᱨᱮᱭᱟᱜ ᱡᱟᱦᱟᱸ ᱞᱮᱝᱜᱩᱭᱮᱡᱽ, ᱚᱱᱟ ᱞᱮᱝᱜᱩᱭᱮᱡᱽ ᱫᱚ ᱦᱩᱭᱩᱜ ᱠᱟᱱᱟ ᱡᱟᱦᱟᱸ ᱞᱮᱝᱜᱩᱭᱮᱡᱽ ᱛᱮ ᱥᱮ ᱡᱟᱦᱟᱸ ᱯᱟᱹᱨᱥᱤ ᱞᱟᱹᱜᱤᱫ ᱛᱮ ᱱᱚᱣᱟ ᱰᱟᱴᱟ ᱠᱟᱞᱮᱠᱥᱚᱱ ᱦᱩᱭᱩᱜ ᱠᱟᱱᱟ, ᱚᱱᱟ ᱯᱟᱹᱨᱥᱤ ᱛᱮᱜᱮ ᱨᱚᱲ ᱦᱩᱭᱩᱜᱼᱟ᱾ ᱱᱚᱰᱮ ᱡᱮᱦᱮᱛᱩ ᱥᱟᱱᱛᱟᱲᱤ ᱞᱟᱹᱜᱤᱫ ᱛᱮ ᱰᱟᱴᱟ ᱠᱟᱞᱮᱠᱥᱚᱱ ᱦᱩᱭᱩᱜ ᱠᱟᱱᱟ, ᱛᱚ ᱥᱟᱱᱛᱟᱲᱤ ᱛᱮᱜᱮ ᱨᱚᱲ ᱦᱩᱭᱩᱜᱼᱟ᱾ ᱱᱚᱰᱮ ᱫᱚ ᱪᱮᱥᱴᱟᱭ ᱦᱩᱭᱩᱜᱼᱟ ᱡᱮ ᱱᱤᱪᱷᱚᱨᱟ ᱥᱟᱱᱛᱟᱲᱤ ᱛᱮ ᱨᱚᱲ ᱨᱮᱱᱟᱜ, ᱠᱟᱛᱷᱟ ᱨᱮ ᱡᱟᱛᱮ ᱤᱝᱨᱮᱡᱤ, ᱦᱤᱱᱫᱤ, ᱵᱟᱝᱞᱟ ᱮᱴᱟᱜ ᱥᱟᱵᱟᱫ ᱠᱚ ᱟᱞᱚ ᱵᱚᱞᱚᱜ ᱢᱟ, ᱚᱱᱟ ᱦᱚᱸ ᱱᱚᱡᱚᱨ ᱫᱚᱦᱚᱭ ᱦᱩᱭᱩᱜᱼᱟ᱾ ᱱᱤᱪᱷᱚᱨᱟ ᱥᱟᱱᱛᱟᱲᱤ ᱛᱮ ᱦᱩᱭᱩᱜ ᱟᱹᱰᱤ ᱞᱟᱹᱠᱛᱤ ᱠᱟᱱᱟ᱾ ᱚᱱᱟ ᱯᱚᱨᱮ ᱡᱟᱦᱟᱸ ᱠᱞᱮᱨᱤᱴᱤ ᱢᱮᱱᱟᱜᱼᱟ, ᱛᱚ ᱱᱚᱣᱟ ᱫᱚ ᱞᱟᱹᱭᱫᱟᱭ ᱠᱞᱤᱭᱟᱨ ᱟᱨ ᱱᱮᱪᱟᱨᱟᱞ ᱯᱨᱚᱱᱟᱣᱩᱱᱥᱤᱭᱮᱥᱚᱱ ᱦᱩᱭᱩᱜ ᱫᱚᱨᱠᱟᱨ᱾ ᱢᱮᱱᱢᱮ ᱡᱟᱦᱟᱸ ᱜᱟᱞᱢᱟᱨᱟᱣ ᱦᱩᱭᱩᱜᱼᱟ ᱥᱮ ᱡᱟᱦᱟᱸ ᱨᱚᱲ ᱦᱩᱭᱩᱜᱼᱟ, ᱨᱚᱲ ᱫᱚ ᱦᱩᱭᱩᱜᱼᱟ ᱢᱤᱫᱴᱮᱱ ᱱᱤᱨᱫᱤᱥᱴᱚ ᱢᱤᱫᱴᱮᱱ ᱡᱟᱦᱟᱱ ᱢᱤᱫᱴᱮᱱ ᱴᱚᱯᱤᱠ ᱪᱮᱛᱟᱱ ᱨᱮ ᱨᱚᱲ ᱦᱩᱭᱩᱜᱼᱟ, ᱟᱨ ᱚᱱᱟ ᱨᱚᱲ ᱫᱚ ᱮᱠᱫᱚᱢ ᱠᱞᱤᱭᱟᱨ ᱦᱩᱭᱩᱜᱼᱟ ᱟᱨ ᱱᱮᱪᱟᱨᱟᱞ ᱦᱩᱭᱩᱜᱼᱟ᱾ ᱡᱟᱦᱟᱸ ᱞᱮᱠᱟ ᱟᱵᱚ ᱵᱚᱱ ᱨᱚᱲᱟ, ᱥᱮ ᱤᱧ ᱡᱟᱦᱟᱸ ᱞᱮᱠᱟ ᱱᱚᱣᱟ ᱵᱷᱤᱰᱤᱭᱳ ᱨᱤᱧ ᱨᱚᱲ ᱮᱫᱟ, ᱱᱚᱝᱠᱟ ᱞᱮᱠᱟ ᱱᱚᱣᱟ ᱨᱚᱲ ᱫᱚ ᱦᱩᱭᱩᱜᱼᱟ ᱮᱠᱫᱚᱢ ᱠᱞᱤᱭᱟᱨ ᱟᱨ ᱱᱮᱪᱟᱨᱟᱞ᱾ ᱱᱚᱣᱟ ᱨᱮ ᱠᱳᱱᱳ ᱰᱨᱟᱢᱟᱴᱤᱠ ᱥᱮ ᱠᱳᱱᱳ ᱴᱳᱱ ᱚᱱᱠᱟ ᱞᱮᱠᱟᱱᱟᱜ ᱨᱟᱦᱟ ᱵᱟᱝ ᱛᱟᱦᱮᱱᱟ᱾ ᱡᱟᱦᱟᱸ ᱞᱮᱠᱟ ᱟᱵᱚ ᱵᱚᱱ ᱨᱚᱲᱟ, ᱚᱱᱠᱟ ᱞᱮᱠᱟ ᱦᱩᱭᱩᱜᱼᱟ᱾ ᱟᱨ ᱡᱟᱦᱟᱸᱭ ᱠᱚ ᱱᱚᱣᱟ ᱢᱳᱵᱟᱭᱤᱞ ᱛᱮᱯᱮ ᱨᱮᱠᱚᱨᱰᱤᱝᱟ, ᱛᱚ ᱢᱳᱵᱟᱭᱤᱞ ᱛᱮ ᱨᱮᱠᱚᱨᱰ ᱞᱟᱹᱜᱤᱫ ᱛᱮ ᱢᱳᱵᱟᱭᱤᱞ ᱨᱮᱭᱟᱜ ᱡᱟᱦᱟᱸ ᱯᱚᱡᱤᱥᱚᱱ, ᱚᱱᱟ ᱫᱚ ᱢᱚᱪᱟ ᱠᱷᱚᱱᱟᱜ ᱢᱚᱴᱟᱢᱩᱴᱤ 10 ᱠᱷᱚᱱᱟᱜ 25 ᱥᱮᱱᱴᱤᱢᱤᱴᱟᱨ, ᱢᱮᱱᱢᱮ ᱢᱤᱫ ᱪᱟᱠᱠᱚᱨ ᱥᱮ ᱢᱤᱫ ᱵᱤᱛᱟᱹ ᱯᱷᱟᱨᱟᱠ ᱨᱮ ᱢᱳᱵᱟᱭᱤᱞ ᱥᱟᱵ ᱠᱟᱜ ᱦᱩᱭᱩᱜᱼᱟ ᱟᱨ ᱱᱚᱣᱟ ᱨᱮᱠᱚᱨᱰᱤᱝ ᱠᱚᱨᱟᱣ ᱦᱩᱭᱩᱜᱼᱟ᱾ ᱛᱟᱦᱚᱞᱮ ᱠᱷᱟᱱ ᱜᱮ ᱱᱚᱣᱟ ᱨᱮᱭᱟᱜ ᱡᱟᱦᱟᱸ ᱚᱰᱤᱭᱳ ᱠᱳᱣᱟᱞᱤᱴᱤ, ᱚᱱᱟ ᱱᱟᱯᱟᱭ ᱦᱩᱭᱩᱜᱼᱟ᱾ ᱟᱨ ᱱᱚᱣᱟ ᱨᱮ ᱠᱳᱱᱳ ᱯᱚᱡᱽ ᱥᱮ ᱤᱱᱴᱟᱨᱟᱯᱥᱚᱱ ᱛᱟᱦᱮᱱ ᱵᱟᱝ ᱜᱟᱱᱚᱜᱼᱟ, ᱠᱚᱱᱴᱤᱱᱤᱭᱩ ᱱᱚᱣᱟ ᱫᱚ ᱨᱚᱲ ᱤᱫᱤ ᱦᱩᱭᱩᱜᱼᱟ᱾ 1 ᱛᱷᱮᱠᱮ 1.5 ᱢᱤᱱᱤᱴ ᱨᱮᱭᱟᱜ ᱡᱟᱦᱟᱸ ᱥᱮᱢᱯᱮᱞ ᱵᱮᱱᱟᱜᱼᱟ᱾ ᱟᱨ ᱱᱚᱣᱟ ᱨᱮᱭᱟᱜ ᱡᱟᱦᱟᱸ ᱯᱷᱟᱭᱤᱞ, ᱚᱱᱟ ᱫᱚ ᱢᱤᱫᱴᱮᱱ ᱜᱮ ᱟᱱᱮᱰᱤᱴᱮᱰ ᱚᱰᱤᱭᱳ ᱯᱷᱟᱭᱤᱞ ᱦᱩᱭᱩᱜᱼᱟ᱾ ᱢᱮᱱᱢᱮ ᱱᱚᱣᱟ ᱯᱷᱟᱭᱤᱞ ᱨᱮ ᱡᱟᱦᱟᱱ ᱮᱰᱤᱴ ᱵᱟᱝ ᱜᱟᱱᱚᱜᱼᱟ᱾ ᱡᱮᱞᱮᱠᱟ ᱵᱷᱤᱰᱤᱭᱳ ᱠᱚᱠᱚ ᱮᱰᱤᱴᱟ, ᱚᱰᱤᱭᱳ ᱯᱷᱟᱭᱤᱞ ᱦᱚᱸ ᱮᱰᱤᱴ ᱜᱟᱱᱚᱜᱼᱟ᱾ ᱛᱚ ᱱᱚᱣᱟ ᱯᱷᱟᱭᱤᱞ ᱨᱮᱫᱚ ᱮᱰᱤᱴ ᱵᱟᱝ ᱛᱟᱦᱮᱱᱟ, ᱮᱰᱤᱴ ᱟᱞᱚ ᱦᱩᱭᱩᱜ ᱢᱟ᱾ ᱠᱚᱱᱴᱤᱱᱤᱭᱩ, ᱢᱟᱱᱮ ᱢᱤᱫ ᱞᱮᱛᱟᱲ 1 ᱛᱷᱮᱠᱮ 1.5 ᱢᱤᱱᱤᱴ ᱨᱮᱱᱟᱜ ᱵᱷᱤᱰᱤᱭᱳ ᱦᱩᱭᱩᱜᱼᱟ, 60 ᱴᱩ 90 ᱥᱮᱠᱮᱱᱰ ᱨᱮᱱᱟᱜ᱾ ᱟᱨ ᱯᱷᱟᱭᱤᱞ ᱨᱮᱭᱟᱜ ᱡᱟᱦᱟᱸ ᱧᱩᱛᱩᱢ, ᱡᱟᱦᱟᱸ ᱞᱮᱠᱟ ᱥᱮᱵᱷ ᱦᱩᱭᱩᱜᱼᱟ, ᱡᱟᱦᱟᱸ ᱞᱮᱠᱟᱧ ᱞᱟᱹᱭ ᱠᱮᱫᱟ ᱡᱮ ᱱᱤᱡᱮᱨᱟᱜ ᱧᱩᱛᱩᱢ, ᱡᱟᱦᱟᱸᱭᱟᱜ ᱧᱩᱛᱩᱢ ᱡᱩᱫᱤ ᱥᱟᱜᱮᱱ ᱦᱩᱭᱩᱜᱼᱟ, ᱥᱟᱜᱮᱱ, ᱚᱱᱟ ᱟᱱᱰᱟᱨᱥᱠᱳᱨ ᱞᱟᱛᱟᱨ ᱨᱮ ᱱᱚᱣᱟ ᱫᱟᱜᱽ, ᱦᱟᱭᱯᱷᱮᱱ ᱞᱟᱛᱟᱨ ᱨᱮ, ᱟᱨ ᱞᱮᱝᱜᱩᱭᱮᱡᱽ ᱨᱮᱫᱚ ᱥᱟᱱᱛᱟᱞᱤ ᱱᱚᱰᱮ ᱚᱞ ᱦᱩᱭᱩᱜᱼᱟ᱾ ᱱᱚᱝᱠᱟ ᱞᱮᱠᱟ ᱠᱟᱛᱮ ᱱᱚᱣᱟ ᱨᱮᱠᱚᱨᱰᱤᱝ ᱠᱚᱨᱟᱣ ᱠᱟᱛᱮ ᱱᱚᱣᱟ ᱧᱩᱛᱩᱢ ᱛᱮ ᱱᱚᱣᱟ ᱯᱷᱟᱭᱤᱞ ᱥᱮᱵᱷ ᱫᱚᱦᱚ ᱠᱟᱜ ᱦᱩᱭᱩᱜᱼᱟ ᱱᱤᱡᱮᱨᱟᱜ ᱯᱷᱳᱱ ᱨᱮ᱾ ᱚᱱᱟ ᱯᱚᱨᱮ ᱱᱚᱣᱟ ᱜᱩᱜᱩᱞ ᱯᱷᱚᱨᱢ ᱯᱷᱤᱞᱟᱯ ᱦᱩᱭᱩᱜᱼᱟ᱾ ᱟᱨ ᱜᱩᱜᱩᱞ ᱯᱷᱚᱨᱢ ᱯᱷᱤᱞᱟᱯ ᱠᱟᱛᱮ ᱱᱚᱣᱟ ᱞᱟᱛᱟᱨ ᱨᱮ ᱱᱚᱰᱮ ᱮᱰ ᱯᱷᱟᱭᱤᱞ ᱡᱟᱦᱟᱸ ᱦᱤᱡᱩᱜ ᱠᱟᱱᱟ, ᱱᱚᱰᱮ ᱠᱞᱤᱠ ᱦᱩᱭᱩᱜᱼᱟ᱾ ᱟᱨ ᱱᱚᱰᱮ ᱠᱞᱤᱠ ᱞᱮᱠᱷᱟᱱ ᱜᱮ ᱱᱚᱝᱠᱟᱱᱟᱜ ᱢᱤᱫᱴᱮᱱ ᱤᱱᱴᱟᱨᱯᱷᱮᱥ ᱦᱤᱡᱩᱜᱼᱟ᱾ ᱟᱨ ᱱᱚᱰᱮ ᱟᱯᱞᱳᱰ ᱨᱮᱭᱟᱜ ᱡᱟᱦᱟᱸ ᱚᱯᱥᱚᱱ ᱦᱤᱡᱩᱜ ᱠᱟᱱᱟ, ᱱᱚᱣᱟ ᱟᱯᱞᱳᱰ, ᱱᱚᱰᱮ ᱟᱹᱰᱤᱜᱟᱱ ᱚᱯᱥᱚᱱ ᱢᱮᱱᱟᱜᱼᱟ᱾ ᱛᱚ ᱟᱯᱞᱳᱰ ᱠᱷᱚᱱᱟᱜ ᱜᱮ ᱰᱤᱨᱮᱠᱴ ᱱᱚᱰᱮ ᱞᱟᱛᱟᱨ ᱨᱮ ᱡᱟᱦᱟᱸ ᱵᱨᱟᱣᱩᱡᱽ ᱢᱮᱱᱟᱜᱼᱟ, ᱱᱚᱣᱟ ᱵᱨᱟᱣᱩᱡᱽ ᱨᱮ ᱱᱚᱰᱮ ᱠᱞᱤᱠ ᱞᱮᱠᱷᱟᱱ ᱜᱮ ᱱᱤᱡᱮᱨᱟᱜ ᱯᱷᱳᱱ ᱨᱮ ᱡᱟᱦᱟᱸ ᱠᱚ ᱚᱰᱤᱭᱳ ᱵᱷᱤᱰᱤᱭᱳ ᱡᱟᱦᱟᱸ ᱠᱚ ᱢᱮᱱᱟᱜᱼᱟ, ᱚᱱᱟ ᱠᱚ ᱦᱤᱡᱩᱜᱼᱟ᱾ ᱟᱨ ᱱᱚᱰᱮ ᱠᱷᱚᱱᱟᱜ ᱚᱱᱟ ᱵᱟᱪᱷᱟᱣ ᱠᱟᱛᱮ ᱱᱚᱰᱮ ᱳᱯᱮᱱ ᱞᱮᱠᱷᱟᱱ ᱜᱮ ᱚᱱᱟ ᱫᱚ ᱟᱯᱞᱳᱰᱚᱜᱼᱟ᱾ ᱛᱚ ᱱᱚᱝᱠᱟ ᱞᱮᱠᱟ ᱠᱟᱛᱮ ᱱᱚᱣᱟ ᱡᱟᱦᱟᱸ ᱜᱩᱜᱩᱞ ᱯᱷᱚᱨᱢ ᱨᱮᱱᱟᱜ ᱡᱟᱦᱟᱸ ᱯᱨᱚᱥᱮᱥ ᱢᱮᱱᱟᱜᱼᱟ, ᱚᱱᱟ ᱫᱚ ᱠᱚᱢᱯᱞᱤᱴ ᱦᱩᱭᱩᱜᱼᱟ᱾ ᱟᱨ ᱠᱚᱢᱯᱞᱤᱴ ᱞᱮᱠᱷᱟᱱ ᱜᱮ ᱦᱟᱸᱰᱮ ᱱᱤᱡᱮᱨᱟᱜ ᱱᱚᱣᱟ ᱡᱟᱦᱟᱸ ᱥᱟᱵᱢᱤᱴ ᱨᱮᱭᱟᱜ ᱡᱟᱦᱟᱸ ᱵᱚᱴᱚᱱ, ᱱᱚᱣᱟ ᱥᱟᱵᱢᱤᱴᱚᱜᱼᱟ᱾ ᱥᱟᱵᱢᱤᱴ ᱞᱮᱠᱷᱟᱱ ᱜᱮ ᱟᱠᱚ ᱴᱷᱮᱱ ᱪᱟᱞᱟᱜᱼᱟ᱾ ᱟᱨ ᱛᱟᱦᱚᱞᱮ ᱠᱷᱟᱱ ᱜᱮ ᱛᱟᱭᱚᱢ ᱫᱟᱨᱟᱢ ᱡᱟᱦᱟᱸᱭ ᱠᱚᱣᱟᱜ ᱥᱤᱞᱮᱠᱥᱚᱱ ᱦᱩᱭᱩᱜᱼᱟ, ᱚᱱᱟ ᱚᱰᱤᱭᱳ ᱠᱞᱤᱯ ᱪᱮᱠ ᱠᱟᱛᱮ ᱩᱱᱠᱩ ᱴᱷᱮᱱ ᱢᱮᱞ ᱪᱟᱞᱟᱜᱼᱟ ᱥᱮ ᱩᱱᱠᱩ ᱯᱷᱟᱭᱱᱟᱞᱤ ᱱᱚᱣᱟ ᱯᱨᱚᱡᱮᱠᱴ ᱨᱮ ᱠᱟᱹᱢᱤ ᱨᱮᱭᱟᱜ ᱥᱩᱡᱳᱜᱽ ᱠᱚ ᱧᱟᱢᱟ᱾ ᱟᱨ ᱱᱚᱣᱟ ᱯᱨᱚᱡᱮᱠᱴ ᱨᱮ ᱡᱟᱦᱟᱸ ᱨᱮᱢᱩᱱᱟᱨᱮᱥᱚᱱ ᱧᱟᱢᱚᱜᱼᱟ ᱥᱮ ᱡᱟᱦᱟᱸ ᱯᱩᱭᱥᱟᱹ ᱧᱟᱢᱚᱜᱼᱟ, ᱚᱱᱟ ᱫᱚ ᱦᱩᱭᱩᱜ ᱠᱟᱱᱟ ᱯᱨᱚᱛᱤ 15 ᱢᱤᱱᱤᱴ, ᱢᱤᱢᱤᱫ ᱜᱚᱴᱮᱱ ᱚᱰᱤᱭᱳ ᱠᱞᱤᱯ 15 ᱢᱤᱱᱤᱴ ᱨᱮᱱᱟᱜ ᱦᱩᱭᱩᱜᱼᱟ᱾ ᱛᱚ ᱱᱚᱣᱟ 15 ᱢᱤᱱᱤᱴ ᱚᱰᱤᱭᱳ ᱠᱞᱤᱯ ᱞᱟᱹᱜᱤᱫ ᱛᱮ 120 ᱴᱟᱠᱟ ᱨᱮᱢᱩᱱᱟᱨᱮᱥᱚᱱ ᱠᱚ ᱮᱢᱚᱜᱼᱟ, 120 ᱨᱩᱯᱤᱥ ᱯᱟᱨ 15 ᱢᱤᱱᱤᱴ ᱨᱮᱱᱟᱜ ᱚᱰᱤᱭᱳ ᱠᱞᱤᱯ ᱞᱟᱹᱜᱤᱫ ᱛᱮ᱾ ᱟᱨ ᱱᱚᱣᱟ ᱫᱚ ᱠᱳᱱᱳ ᱞᱤᱢᱤᱴ ᱵᱟᱹᱱᱩᱜᱼᱟ, ᱢᱤᱫ ᱦᱚᱲ ᱟᱹᱰᱤ ᱥᱟᱸᱜᱮ ᱦᱚᱸᱭ ᱠᱚᱨᱟᱣ ᱫᱟᱲᱮᱭᱟᱜᱼᱟ᱾ ᱴᱳᱴᱟᱞ 500 ᱜᱷᱚᱱᱴᱟ ᱨᱮᱱᱟᱜ ᱚᱰᱤᱭᱳ ᱠᱞᱤᱯ ᱱᱤᱛᱚᱜ ᱤᱱᱤᱥᱤᱭᱟᱞ ᱥᱴᱮᱡᱽ ᱨᱮ ᱥᱮ ᱯᱳᱭᱞᱳ ᱨᱮ ᱱᱚᱣᱟ ᱴᱟᱨᱜᱮᱴ ᱫᱚᱦᱚ ᱟᱠᱟᱱᱟ᱾ ᱛᱚ ᱚᱱᱟ ᱞᱮᱠᱟᱛᱮ ᱢᱤᱢᱤᱫ ᱜᱚᱴᱮᱱ ᱦᱚᱲ 3 ᱜᱷᱚᱱᱴᱟ, 4 ᱜᱷᱚᱱᱴᱟ ᱥᱮ 10 ᱜᱷᱚᱱᱴᱟ, 20 ᱜᱷᱚᱱᱴᱟ ᱦᱟᱹᱵᱤᱡ ᱨᱮᱠᱚᱨᱰᱤᱝ ᱠᱚ ᱮᱢ ᱫᱟᱲᱮᱭᱟᱜᱼᱟ, ᱠᱳᱱᱳ ᱞᱤᱢᱤᱴ ᱵᱟᱹᱱᱩᱜᱼᱟ᱾ ᱛᱚᱵᱮ ᱡᱟᱦᱟᱸᱭ ᱠᱚᱣᱟᱜ ᱯᱷᱟᱭᱱᱟᱞ ᱥᱤᱞᱮᱠᱥᱚᱱ ᱦᱩᱭᱩᱜᱼᱟ, ᱩᱱᱠᱩ ᱫᱚ ᱢᱤᱫᱴᱮᱱ ᱠᱟᱛᱮ ᱴᱚᱯᱤᱠᱥ ᱠᱚ ᱧᱟᱢᱟ᱾ ᱚᱱᱟ ᱴᱚᱯᱤᱠᱥ ᱨᱮ 15 ᱢᱤᱱᱤᱴ ᱫᱷᱩᱨᱤᱭᱟᱹ ᱨᱚᱲ ᱦᱩᱭᱩᱜᱼᱟ ᱞᱮᱛᱟᱲ, ᱟᱨ ᱱᱚᱝᱠᱟ ᱞᱮᱠᱟ ᱠᱟᱛᱮ ᱱᱚᱣᱟ ᱨᱮᱱᱟᱜ ᱠᱟᱹᱢᱤ ᱦᱚᱨᱟ ᱫᱚ ᱪᱟᱞᱟᱜᱼᱟ᱾ ᱛᱚ ᱛᱟᱭᱚᱢ ᱫᱟᱨᱟᱢ ᱱᱚᱣᱟ ᱨᱮ ᱡᱟᱦᱟᱸᱭ ᱠᱚᱣᱟᱜ ᱥᱤᱞᱮᱠᱥᱚᱱ ᱦᱩᱭᱩᱜᱼᱟ, ᱩᱱᱠᱩ ᱞᱟᱹᱜᱤᱫ ᱛᱮ ᱟᱨᱚ ᱥᱯᱮᱥᱟᱞ ᱢᱤᱫᱴᱮᱱ ᱴᱨᱮᱱᱤᱝ ᱦᱩᱭᱩᱜᱼᱟ, ᱡᱮ ᱚᱠᱟ ᱞᱮᱠᱟ ᱠᱟᱛᱮ ᱠᱟᱹᱢᱤ ᱠᱚᱨᱟᱣ ᱦᱩᱭᱩᱜᱼᱟ᱾ ᱱᱤᱛᱚᱜ ᱡᱟᱦᱟᱸ ᱞᱮᱠᱟ ᱵᱷᱤᱰᱤᱭᱳ ᱨᱮᱧ ᱞᱟᱹᱭ ᱠᱮᱫᱟ, ᱱᱚᱝᱠᱟ ᱞᱮᱠᱟ ᱱᱚᱣᱟ 1 ᱛᱷᱮᱠᱮ 1.5 ᱢᱤᱱᱤᱴ ᱨᱮᱱᱟᱜ ᱚᱰᱤᱭᱳ ᱠᱞᱤᱯ ᱟᱯᱞᱳᱰ ᱠᱟᱛᱮ ᱱᱚᱰᱮ ᱥᱤᱞᱮᱠᱥᱚᱱ ᱛᱟᱭᱚᱢ ᱜᱮ ᱚᱱᱟ ᱴᱨᱮᱱᱤᱝ ᱫᱚ ᱮᱢᱚᱜᱚᱜᱼᱟ᱾ ᱚᱱᱟᱛᱮ ᱡᱟᱦᱟᱸᱭ ᱠᱚᱣᱟᱜ ᱱᱚᱣᱟ ᱯᱨᱚᱡᱮᱠᱴ ᱨᱮ ᱥᱮᱞᱮᱫᱚᱜ ᱨᱮᱭᱟᱜ ᱤᱪᱪᱷᱟᱹ ᱦᱮᱱᱟᱜᱼᱟ, ᱟᱯᱮ ᱫᱚ ᱡᱟᱦᱟᱸ ᱞᱮᱠᱟ ᱵᱷᱤᱰᱤᱭᱳ ᱨᱮᱧ ᱞᱟᱹᱭ ᱠᱮᱫᱟ, ᱡᱩᱫᱤ ᱵᱟᱝ ᱯᱮ ᱵᱩᱡᱽ ᱧᱟᱢ ᱠᱟᱫᱟ, ᱫᱚᱦᱲᱟ ᱛᱮ ᱟᱨ ᱢᱤᱫ ᱫᱷᱟᱣ ᱵᱷᱤᱰᱤᱭᱳ ᱧᱮᱞ ᱠᱟᱛᱮ ᱡᱟᱦᱟᱸ ᱞᱮᱠᱟᱧ ᱞᱟᱹᱭ ᱠᱟᱫᱟ, ᱱᱚᱝᱠᱟᱱᱟᱜ ᱥᱴᱮᱯ ᱯᱷᱚᱞᱳ ᱠᱟᱛᱮ ᱱᱚᱰᱮ ᱱᱤᱡᱮᱨᱟᱜ ᱚᱰᱤᱭᱳ ᱥᱮᱢᱯᱮᱞ ᱠᱩᱞ ᱯᱮ, ᱛᱟᱦᱚᱞᱮ ᱠᱷᱟᱱ ᱜᱮ ᱱᱚᱣᱟ ᱯᱨᱚᱡᱮᱠᱴ ᱨᱮ ᱠᱟᱹᱢᱤ ᱨᱮᱭᱟᱜ ᱥᱩᱡᱳᱜᱽ ᱯᱮ ᱧᱟᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱮᱫᱟ᱾ ᱥᱟᱱᱟᱢ ᱠᱚ ᱡᱚᱦᱟᱨ᱾